जन गण मन अधिनायक जय हे भारत भाग्य विधाता। पंजाब सिंध गुजरात मराठा द्राविड़ उत्कल बंगा। विंध्य हिमाचल यमुना गंगा उच्छल जलधि तरंगा। तव शुभ नामे जागे, तव शुभ आशीष मांगे, गाहे तव जय गाथा। जन गण मंगलदायक जय हे भारत भाग्य विधाता। जय हे, जय हे, जय हे। ᱦᱮᱞᱳ, ᱦᱟᱭ, ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱟᱨ ᱛᱮᱦᱮᱧ ᱞᱮᱠᱟᱱ ᱫᱤᱱ ᱨᱮ ᱟᱯᱮ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱟᱨ ᱛᱮᱦᱮᱧ ᱛᱟᱵᱚ ᱦᱩᱭᱩᱜ ᱠᱟᱱᱟ ᱟᱹᱰᱤ ᱨᱟᱹᱥᱠᱟᱹ ᱫᱤᱱ, ᱡᱟᱦᱟᱸ ᱪᱮ ᱱᱟᱦᱟᱜ ᱛᱮᱦᱮᱧ ᱫᱚ ᱱᱟᱦᱟᱜ ᱥᱣᱟᱫᱷᱤᱱᱚᱛᱟ ᱫᱤᱵᱚᱥ ᱠᱟᱱᱟ ᱛᱟᱵᱚ᱾ ᱟᱨ 79ᱛᱚᱢᱚ ᱥᱣᱟᱫᱷᱤᱱᱚᱛᱟ ᱫᱤᱵᱚᱥ ᱪᱮᱫ ᱞᱮᱠᱟ ᱱᱟᱦᱟᱜ ᱠᱚ ᱯᱟᱞᱚᱱ ᱟᱠᱟᱫᱼᱟ ᱟᱞᱮ ᱢᱚᱭᱩᱨᱵᱷᱚᱸᱡᱽ ᱨᱟᱭᱨᱚᱝᱯᱩᱨ ᱠᱚᱨᱮ, ᱚᱱᱟ ᱥᱟᱶ ᱥᱟᱶᱛᱮ ᱟᱹᱛᱩ ᱫᱤᱥᱚᱢ JBC club ᱠᱚᱨᱮ ᱪᱮᱫ ᱞᱮᱠᱟ ᱱᱟᱦᱟᱜ ᱠᱚ ᱯᱟᱞᱚᱱ ᱟᱠᱟᱫᱼᱟ, ᱪᱮᱫ ᱞᱮᱠᱟ ᱥᱠᱩᱞ ᱜᱤᱫᱽᱨᱟᱹ ᱠᱚ ᱪᱮᱫ ᱞᱮᱠᱟ ᱱᱟᱦᱟᱜ ᱯᱚᱛᱠᱟ ᱛᱮᱦᱮᱧ ᱠᱚ ᱡᱚᱭ ᱟᱠᱟᱫ ᱛᱟᱵᱚ, ᱪᱮᱫ ᱞᱮᱠᱟ ᱱᱟᱦᱟᱜ ᱛᱮᱦᱮᱧ ᱯᱚᱛᱠᱟ ᱩᱛᱛᱳᱞᱚᱱ ᱠᱚ ᱦᱩᱭ ᱟᱠᱟᱱᱟ, ᱚᱱᱟ ᱥᱟᱱᱟᱢ ᱤᱧ ᱞᱟᱹᱭ ᱥᱚᱫᱚᱨ ᱟᱵᱚᱱ ᱠᱟᱱᱟ᱾ ᱟᱨ ᱦᱚᱸ ᱜᱟᱛᱮ ᱠᱚ, ᱛᱮᱦᱮᱧ ᱢᱟ ᱱᱟᱦᱟᱜ ᱯᱟᱜᱚᱱ ᱚᱱᱠᱟ ᱨᱤᱢᱤᱞ ᱟᱠᱟᱫ ᱜᱮᱭᱟ, ᱦᱮᱸ ᱪᱮ? ᱟᱨ ᱱᱚᱛᱮ ᱢᱟ ᱱᱟᱦᱟᱜ ᱫᱟᱜ ᱠᱚ ᱧᱩᱨ ᱵᱟᱲᱟ ᱠᱮᱫᱼᱟ ᱦᱟᱞᱠᱟ ᱯᱷᱟᱞᱠᱟ᱾ ᱟᱨ ᱟᱯᱮ ᱥᱮᱫ ᱚᱱᱛᱮ ᱚᱠᱟ ᱠᱚ ᱥᱮᱫ ᱨᱮ ᱧᱩᱨᱮᱜᱼᱟ ᱪᱮ ᱵᱟᱝ? ᱟᱨ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱜᱟᱛᱮ ᱠᱚ, ᱛᱮᱦᱮᱧ ᱚᱱᱠᱟᱱ ᱨᱟᱹᱥᱠᱟᱹ ᱫᱤᱱ ᱠᱟᱱᱟ, ᱡᱟᱦᱟᱸ ᱪᱮ ᱱᱟᱦᱟᱜ ᱛᱮᱦᱮᱧ ᱫᱚ ᱜᱚᱴᱟ ᱵᱷᱟᱨᱚᱛ ᱫᱤᱥᱚᱢ ᱨᱮ, ᱜᱚᱴᱟ ᱵᱷᱟᱨᱚᱛ ᱫᱤᱥᱚᱢ ᱨᱮ ᱛᱮᱦᱮᱧ ᱫᱚ ᱱᱟᱦᱟᱜ ᱯᱚᱛᱠᱟ ᱠᱚ ᱩᱛᱛᱳᱞᱚᱱᱟᱭᱮᱫᱼᱟ ᱛᱮᱦᱮᱧ ᱫᱚ᱾ ᱟᱨ ᱱᱤᱛᱚᱜ ᱚᱠᱟ ᱠᱚᱨᱮ ᱪᱚ ᱱᱟᱦᱟᱜ ᱱᱚᱜᱼᱚ ᱱᱚᱝᱠᱟ ᱪᱟᱹᱞᱩ ᱟᱠᱟᱱ ᱜᱮᱭᱟ ᱯᱨᱳᱜᱨᱟᱢ ᱠᱚᱦᱚᱸ, ᱴᱷᱤᱠ ᱜᱮᱭᱟ᱾ ᱟᱨ ᱛᱮᱦᱮᱧᱟᱜ ᱱᱚᱣᱟ ᱰᱤᱵᱮᱴ ᱠᱚᱢᱯᱤᱴᱤᱥᱚᱱ ᱠᱚᱨᱮ ᱟᱹᱰᱤᱜᱟᱱ ᱟᱭᱢᱟ ᱞᱮᱠᱟ, ᱟᱹᱰᱤᱜᱟᱱ ᱟᱭᱢᱟ ᱜᱤᱫᱽᱨᱟᱹ ᱛᱮᱦᱮᱧ ᱵᱷᱟᱜᱽ ᱦᱟᱛᱟᱣ ᱠᱟᱛᱮ ᱢᱟᱨᱟᱝ ᱢᱟᱨᱟᱝ ᱯᱨᱟᱭᱤᱡᱽ ᱠᱚᱠᱚ ᱦᱚᱠᱫᱟᱨᱚᱜ ᱠᱟᱱᱟ᱾ ᱟᱨ ᱛᱮᱦᱮᱧ ᱢᱮᱱ ᱜᱟᱱᱚᱜᱼᱟ, ᱡᱟᱦᱟᱸ ᱪᱮ ᱠᱩᱲᱤ ᱜᱤᱫᱽᱨᱟᱹ, ᱚᱱᱟ ᱥᱟᱶ ᱥᱟᱶᱛᱮ ᱠᱚᱲᱟ ᱜᱤᱫᱽᱨᱟᱹ ᱦᱚᱸ ᱟᱹᱰᱤ ᱟᱭᱢᱟ ᱯᱮᱨᱮᱰ ᱠᱚᱦᱚᱸ ᱠᱚ ᱠᱚᱨᱟᱣᱮᱫᱼᱟ᱾ ᱟᱨ ᱚᱱᱟ ᱯᱮᱨᱮᱰ ᱨᱮ ᱟᱹᱰᱤ ᱥᱟᱸᱜᱮ ᱠᱚ ᱡᱳᱜᱽᱫᱟᱱ ᱠᱚ ᱮᱢᱟ ᱠᱚᱣᱟ, ᱟᱹᱰᱤ ᱥᱟᱸᱜᱮ ᱠᱚ ᱥᱮᱞᱮᱫ ᱟᱠᱟᱱᱟ᱾ ᱟᱨ ᱚᱱᱟ ᱥᱟᱶ ᱥᱟᱶᱛᱮ ᱢᱟᱨᱟᱝ ᱢᱟᱨᱟᱝ ᱵᱟᱡᱟᱨ ᱠᱚᱨᱮ, ᱢᱟᱨᱟᱝ ᱢᱟᱨᱟᱝ ᱥᱠᱩᱞ ᱠᱚᱞᱮᱡᱽ ᱠᱚᱨᱮ ᱛᱮᱦᱮᱧᱟᱜ ᱫᱤᱱ ᱨᱮᱫᱚ ᱱᱚᱣᱟ ᱯᱟᱞᱚᱱᱚᱜ ᱠᱟᱱᱟ, ᱡᱟᱦᱟᱸ ᱪᱮ ᱱᱟᱦᱟᱜ ᱥᱣᱟᱫᱷᱤᱱᱚᱛᱟ ᱫᱤᱵᱚᱥ ᱠᱚ ᱯᱟᱞᱚᱱᱮᱫᱼᱟ ᱛᱟᱵᱚ᱾ ᱟᱨ ᱛᱮᱦᱮᱧᱟᱜ ᱱᱚᱣᱟ ᱥᱣᱟᱫᱷᱤᱱᱚᱛᱟ ᱫᱤᱵᱚᱥ ᱡᱟᱦᱟᱸ ᱪᱮ ᱱᱟᱦᱟᱜ ᱜᱚᱴᱟ ᱫᱤᱥᱚᱢᱮ ᱦᱩᱞᱟᱹ ᱪᱟᱢᱠᱟ ᱟᱠᱟᱫᱼᱟ᱾ ᱟᱨ ᱱᱤᱭᱟᱹ ᱫᱷᱟᱣ ᱫᱚ ᱱᱟᱦᱟᱜ 79ᱛᱚᱢᱚ ᱥᱣᱟᱫᱷᱤᱱᱚᱛᱟ ᱫᱤᱵᱚᱥ ᱠᱟᱱᱟ ᱛᱟᱵᱚ, ᱴᱷᱤᱠ ᱜᱮᱭᱟ᱾ ᱟᱨ ᱱᱚᱣᱟ ᱥᱣᱟᱫᱷᱤᱱᱚᱛᱟ ᱫᱤᱵᱚᱥ ᱨᱮ ᱪᱮᱫ ᱞᱮᱠᱟ ᱢᱟᱨᱟᱝ ᱢᱟᱨᱟᱝ ᱵᱤᱨ ᱠᱚ ᱛᱮᱦᱮᱧ ᱠᱚ ᱥᱚᱦᱤᱫ ᱟᱠᱟᱱᱟ, ᱪᱮᱫ ᱞᱮᱠᱟ ᱡᱤᱵᱚᱱ ᱠᱚ ᱮᱢ ᱟᱠᱟᱫᱼᱟ, ᱟᱨ ᱚᱱᱟ ᱥᱟᱱᱟᱢᱟᱜ ᱩᱭᱦᱟᱹᱨ ᱞᱟᱹᱜᱤᱫ ᱛᱮ ᱛᱮᱦᱮᱧ ᱦᱚᱸ ᱥᱟᱱᱟᱢ ᱦᱚᱲ ᱠᱚᱠᱚ ᱯᱚᱛᱠᱟ ᱩᱛᱛᱳᱞᱚᱱ ᱠᱚ ᱠᱚᱨᱟᱣᱮᱫᱼᱟ ᱛᱟᱵᱚ, ᱴᱷᱤᱠ ᱜᱮᱭᱟ᱾ ᱟᱨ ᱛᱮᱦᱮᱧ ᱫᱚ ᱵᱟᱡᱟᱨ ᱵᱟᱡᱟᱨ ᱡᱟᱦᱟᱸ ᱪᱮ ᱫᱚᱠᱟᱱ ᱫᱚᱠᱟᱱ ᱦᱚᱸ ᱯᱚᱛᱠᱟ ᱩᱛᱛᱳᱞᱚᱱ ᱠᱚ ᱠᱚᱨᱟᱣᱮᱫᱼᱟ, ᱢᱮᱰᱤᱠᱮᱞ ᱠᱚᱨᱮ ᱦᱚᱸ ᱯᱚᱛᱠᱟ ᱩᱛᱛᱳᱞᱚᱱ ᱦᱩᱭᱩᱜ ᱠᱟᱱᱟ, ᱡᱟᱦᱟᱸ ᱪᱮ ᱱᱟᱦᱟᱜ ᱤᱧ ᱛᱮᱦᱮᱧ ᱵᱷᱚᱫᱨᱚᱠ ᱤᱧ ᱛᱟᱦᱮᱸ ᱠᱟᱱᱟ ᱛᱟᱵᱚ᱾ ᱟᱨ ᱛᱮᱦᱮᱧ ᱦᱚᱸ ᱟᱹᱛᱩ ᱫᱤᱥᱚᱢ ᱨᱮ ᱯᱨᱮᱡᱮᱱᱴ ᱵᱟᱹᱧ ᱮᱢ ᱫᱟᱲᱮ ᱟᱠᱟᱣᱫᱟ, ᱡᱟᱦᱟᱸ ᱯᱷᱞᱳᱨ ᱪᱮ ᱠᱚᱞᱮᱠᱥᱚᱱ ᱵᱷᱤᱰᱤᱭᱳ ᱢᱟᱫᱽᱫᱷᱚᱢ ᱛᱮ ᱟᱯᱮ ᱥᱟᱱᱟᱢ ᱠᱚᱧ ᱞᱟᱹᱭ ᱥᱚᱫᱚᱨ ᱟᱵᱚᱱ ᱠᱟᱱᱟ᱾ ᱟᱨ ᱛᱮᱦᱮᱧ ᱢᱤᱫᱴᱟᱝ ᱡᱟᱭᱜᱟ ᱨᱮ ᱯᱨᱮᱡᱮᱱᱴᱮᱥᱚᱱ ᱤᱧ ᱛᱟᱦᱮᱸ ᱠᱟᱱᱟ, ᱠᱤᱱᱛᱩ ᱛᱮᱦᱮᱧ ᱫᱚ ᱦᱟᱸᱜ ᱰᱚᱠᱴᱚᱨ ᱠᱚ ᱯᱚᱛᱠᱟ ᱪᱮᱫ ᱞᱮᱠᱟ ᱠᱚ ᱩᱛᱛᱳᱞᱚᱱ ᱠᱮᱜᱼᱟ ᱢᱮᱰᱤᱠᱮᱞ ᱠᱞᱤᱱᱤᱠ ᱥᱩᱨ ᱨᱮ, ᱚᱱᱟ ᱥᱟᱱᱟᱢ ᱤᱧ ᱫᱮᱠᱷᱟᱣ ᱫᱟᱲᱮᱭᱟᱵᱚᱱᱟ, ᱦᱮᱸ ᱪᱮ? ᱟᱨ ᱴᱷᱤᱠ ᱜᱮᱭᱟ, ᱫᱮᱞᱟ ᱚᱱᱟ ᱯᱷᱩᱴᱮᱡᱽ ᱜᱮᱵᱚᱱ ᱧᱮᱞ ᱧᱚᱜᱟ ᱡᱟᱹᱥᱛᱤ ᱵᱟᱝ ᱵᱤᱞᱚᱢ ᱠᱟᱛᱮ᱾ Let's go. Vande Mataram, Vande, Vande, Bharat माता की, भारत माता की, भारत माता की। ଦେଶରେ ପାଳିତ ହେଉଛି, ଆମର କ୍ଲିନିକରେ ମଧ୍ୟ ଆଜି ପାଳିତ ହେଉଛି। ଏଇଟା ଗୋଟେ ଅତି ଗୌରବର ଦିନ, କାରଣ ଆମେ ସମସ୍ତେ ଏକାଠି ହୋଇ ଆମର ପତାକା ତଳେ ଆମେ ଭାରତ ମାତାକୁ ପ୍ରଣାମ କରୁଛୁ। ଆମେ ସମସ୍ତେ ଚାହିଁବା ଆମର ଦେଶ, ରାଜ୍ୟ, ଆମ ଜିଲ୍ଲା ସବୁ କେମିତି ଉନ୍ନତି ହେବ। ଆମେ ସମସ୍ତେ ଏକ ମନରେ, ଏକ ସ୍ୱରରେ, ସମସ୍ତେ ନିର୍ବିଘ୍ନ ସହ, ନିଷ୍ଠାର ସହ, ନିସ୍ୱାର୍ଥପର ଭାବରେ ଆମେ କାମ କରିବା ଉଚିତ, ଯାହାଫଳରେ ଆମ ଦେଶ, ରାଜ୍ୟ, ଜିଲ୍ଲା ସବୁ ବା ସମସ୍ତ ମାନବ ଜାତି ସୁଖ, ଶାନ୍ତି, ସମୃଦ୍ଧିରେ ରହିବେ। ଏହା ହିଁ ମୋର ଆଜି ଏହି 79ତମ ସ୍ୱାଧୀନତା ଦିବସରେ ସମସ୍ତଙ୍କୁ ମୋର ପ୍ରେରଣା। ଅବସରରେ ସମସ୍ତ ଛାତ୍ରଛାତ୍ରୀ, କ୍ଲବର ମେମ୍ବର, ସମସ୍ତଙ୍କୁ ଅଭିନନ୍ଦନ ଜଣାଇ ଆରମ୍ଭ କରୁଛି। ଆଜି, ଗତକାଲି ଯେଉଁ ମଧ୍ୟରାତ୍ରିରେ ଜୱାହରଲାଲ ନେହେରୁ, ସେତେବେଳେ ତ ଦୂରଦର୍ଶନ ନଥିଲା, ରେଡ଼ିଓ ଥିଲା, ରେଡ଼ିଓରେ ଜୱାହରଲାଲ ନେହେରୁ ଡିକ୍ଲାର ଦେଲେ ଯେ ଆଜି ମଧ୍ୟରାତ୍ରିରେ, ମାନେ 14 ତାରିଖ ରାତି 12ଟା ପାର ହେଇଯାଇଥିଲା, ତାପରେ ଆମେ ସ୍ୱାଧୀନତା ଲାଭ କରିଛୁ। ତେଣୁ ସକାଳେ ଶୋଇ ଉଠିଲା ବେଳକୁ ଆମେ ଦେଖିପାରିଲୁ ଯେ ଆମର ଜୱାହରଲାଲ ନେହେରୁ ଲାଲକିଲ୍ଲାରେ ପତାକା ଉତ୍ତୋଳନ କରିସାରିଥିଲେ। ତେଣୁ ଏହି ଅବସରରେ ଆମର ଯେଉଁ ପୁଣ୍ୟାତ୍ମା ମାନେ ଦେଶ ପାଇଁ ବଳି ଦେଇଥିଲେ, ତାଙ୍କୁ ବି ଆଜି ଟିକେ ମନେ ପକାଇବା। ତେଣୁ ତାଙ୍କର ପାଇଁ ଆମେ ସ୍ଲୋଗାନ ଦେଇଛୁ ଏବଂ ସେହି ସମୟରେ ଯେଉଁ ଆମର ମୁଖ୍ୟ ନେତା ଭାବରେ ଆମର ସାମ୍ନାକୁ ଆସିଥିଲେ, ସିଏ ଥିଲେ ମହାତ୍ମା ଗାନ୍ଧୀ ଏବଂ ତାଙ୍କର ସାଙ୍ଗ ଦେଇଥିଲେ ଆମର ଜୱାହରଲାଲ ନେହେରୁ, ସର୍ଦ୍ଦାର ବଲ୍ଲଭ ଭାଇ ପଟେଲ ଏବଂ ଆହୁରି ଅନେକ। ଆମର ଏଇ ନିକଟରେ ଯିଏ ଥିଲେ ଆମର ବିର୍ସା ମୁଣ୍ଡା, ସିଏ ଗାଁ ଗହଳି ଆଦିବାସୀପୂର୍ଣ୍ଣ ଅଞ୍ଚଳରେ ଥିଲେ, ଜଙ୍ଗଲରେ ରହୁଥିଲେ। ସିଏ ମଧ୍ୟ ଇଂରେଜମାନଙ୍କୁ ତଡ଼ବାରେ କମ୍ ଭୂମିକା ଗ୍ରହଣ କରିନଥିଲେ। ତାଙ୍କର ପାଖରେ ପିଲାମାନଙ୍କୁ ପୁଣି ଥରେ ଅନୁରୋଧ କରୁଛି, ଦେଖ ତଳେ ପତାକା ଗୁଡ଼ା ଅଛି, ପତାକା ଗୁଡ଼ା ଗୋଡ଼ରେ କେହି ମାଡ଼ବ ନାହିଁ। ଯଦି ପାରୁଛ ସେଟା ତଳେ ପଡ଼ିଛି ନେଇନିଅ ବରଂ ମାଡ଼ ନାହିଁ। ଆଜି ତାର ପବିତ୍ର ଦିନ। ଏଇ ତ୍ରିରଙ୍ଗାର ତଳେ ଆମେ ଅନେକ କିଛି ଶପଥ ନେଉଛୁ, ଅନେକ କିଛି କାର୍ଯ୍ୟକ୍ରମ ଚାଲିଛି। ତେଣୁ ମୁଁ ବିଶେଷ କିଛି କହୁନି, ଏତିକି କହିବି। ପେଶ କରିସାରିଲେଣି। ଆମେ ସ୍ୱାଗତ କରୁଛୁ ମୁଖ୍ୟ ଅତିଥିଙ୍କୁ। ସ୍ୱାଗତମ୍, ସ୍ୱାଗତମ୍ ମୁଖ୍ୟ ଅତିଥି ମାନ୍ୟବର ଉପଜିଲ୍ଲାପାଳ, ସ୍ୱାଗତମ୍, ସ୍ୱାଗତମ୍, ସ୍ୱାଗତମ୍ ମାନ୍ୟବର ଉପଜିଲ୍ଲାପାଳ, ସ୍ୱାଗତମ୍। जनगण मन अधिनायक जय हे भारत भाग्य विधाता। पंजाब सिंधु गुजरात मराठा द्राविड़। ମେଘାଚ୍ଛନ୍ନ ଆକାଶ ତଳେ ଅପୂର୍ବ ପରିବେଶ ମଧ୍ୟରେ ଘୋଷ ଦଳର ବାଦ୍ୟ ବାଜି ଉଠିଲାଣି। ବାଜ ଏ ସମର ବାଦ୍ୟ ଅସୀମ ଆକାଶ ଚିରି, ବାଜି ଉଠୁ ବୁକେ ତବ ଏ ଜାତି ଗୌରବ ଶିରୀ। ଚାଲ ଏଇ ଦୁର୍ଗ ପଥେ, ଚାଲ ହେ ଜାତିର ବୀର, ହିମାଦ୍ରି ପରାଏ ସମୁନ୍ନତ କରି ନିଜ ଶିର। କଟି ତଟେ ଖଣ୍ଡା ଝୁଲୁ, ପୃଷ୍ଠେ ସହୁ ଶରମୁଣା, ବୁକୁରେ ଆନନ୍ଦ ଜଳୁ ଠାରି ନବ ଉନ୍ମାଦନା। ସେହି ଉନ୍ମାଦନା, ସେହି ଉଚ୍ଛ୍ୱାସ, ସେହି ବିଶ୍ୱାସରେ ଆଜି କ୍ୟାଡେଟ୍ସ ମାନେ ନିଜ ନିଜ ଟ୍ରୁପ୍ ମାଧ୍ୟମରେ ଅଭିବାଦନ ଜଣାଇବେ ମୁଖ୍ୟ ଅତିଥିଙ୍କୁ। ପ୍ୟାରେଡ୍ ଟ୍ରୁପ୍ ନିରୀକ୍ଷଣରେ ମୁଖ୍ୟ ଅତିଥି ଶ୍ରୀଯୁକ୍ତ ସୌମ୍ୟରଞ୍ଜନ ପ୍ରଧାନ ମହୋଦୟ। ପ୍ରଥମେ ରାଇରଙ୍ଗପୁର college senior division NCC army ଅଭିବାଦନ ଜ୍ଞାପନ କଲେଣି। ରାଇରଙ୍ଗପୁର high school junior division NCC army wings troop ସମ୍ମୁଖରେ ମୁଖ୍ୟ ଅତିଥି। ରାଇରଙ୍ଗପୁର high school junior division NCC air wings troop ସାବଧାନ ମୁଦ୍ରାରେ ମୁଖ୍ୟ ଅତିଥିଙ୍କୁ ଜଣାଉଛନ୍ତି ଅଭିବାଦନ। Government girls high school SST junior division troop ସମ୍ମୁଖରେ ମୁଖ୍ୟ ଅତିଥି। ᱦᱚᱸ ᱜᱟᱛᱮ ᱠᱚ, ᱱᱚᱜᱼᱚ ᱱᱚᱝᱠᱟ ᱯᱷᱩᱴᱮᱡᱽ ᱠᱚᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ ᱛᱟᱵᱚ᱾ ᱟᱨ ᱱᱚᱜᱼᱚ ᱱᱚᱝᱠᱟ ᱱᱟᱦᱟᱜ ᱛᱮᱦᱮᱧ ᱫᱚ ᱤᱧ ᱵᱷᱚᱫᱨᱚᱯᱩᱨ ᱨᱮ ᱢᱤᱱᱟᱹᱧᱟ ᱛᱟᱵᱚ, ᱟᱨ ᱚᱱᱟ ᱥᱟᱶ ᱥᱟᱶᱛᱮ ᱟᱞᱮ ᱡᱚᱛᱚ ᱦᱚᱲ ᱜᱮ ᱢᱮᱱᱟᱜ ᱞᱮᱭᱟ᱾ ᱟᱨ ᱜᱟᱯᱟ ᱱᱟᱦᱟᱜ ᱨᱩᱣᱟᱹᱲ ᱦᱩᱭᱩᱜ ᱠᱟᱱᱟ ᱛᱟᱵᱚ, ᱜᱟᱯᱟ ᱥᱚᱱᱤᱵᱟᱨ, ᱟᱨ ᱛᱮᱦᱮᱧ ᱢᱟ ᱱᱟᱦᱟᱜ ᱯᱮ ᱵᱟᱲᱟᱭ ᱜᱮᱭᱟ ᱥᱩᱠᱨᱚᱵᱟᱨ ᱠᱟᱱᱟ, ᱴᱷᱤᱠ ᱜᱮᱭᱟ᱾ ᱟᱨ ᱛᱮᱦᱮᱧ ᱞᱮᱠᱟᱱ ᱫᱤᱱ ᱟᱹᱰᱤ ᱥᱟᱹᱜᱩᱱ ᱫᱤᱱ ᱠᱟᱱᱟ, ᱟᱹᱰᱤ ᱱᱟᱯᱟᱭ ᱫᱤᱱ ᱠᱟᱱᱟ᱾ ᱡᱟᱭᱦᱳᱠ, ᱤᱧ ᱥᱟᱶ ᱥᱟᱶᱛᱮ ᱟᱯᱮ ᱥᱟᱱᱟᱢ ᱠᱚ ᱱᱟᱯᱟᱭ ᱨᱮ ᱛᱟᱦᱮᱸ ᱠᱚᱜ ᱯᱮ ᱛᱟᱵᱚ, ᱴᱷᱤᱠ ᱜᱮᱭᱟ᱾ ᱟᱨ ᱛᱮᱦᱮᱧ ᱟᱨ ᱢᱤᱫᱴᱟᱝ ᱫᱩᱠᱷᱟᱹᱞᱤ ᱜᱷᱚᱴᱚᱱᱟ ᱦᱩᱭ ᱟᱠᱟᱱᱟ, ᱡᱟᱦᱟᱸ ᱪᱮ ᱟᱞᱮ ᱟᱹᱛᱩ ᱨᱮ ᱡᱟᱦᱟᱸ ᱪᱮ ᱯᱮᱲᱮ ᱴᱚᱞᱟ ᱨᱮ ᱱᱟᱦᱟᱜ ᱢᱮᱱ ᱜᱟᱱᱚᱜᱼᱟ, ᱢᱤᱫᱴᱟᱝ ᱚᱲᱟᱜ ᱨᱮ ᱛᱟᱵᱚ ᱰᱟᱠᱟᱛ ᱦᱩᱭ ᱟᱠᱟᱱᱟ, ᱢᱟᱱᱮ ᱫᱚᱠᱚ ᱠᱩᱢᱵᱽᱲᱩ ᱟᱠᱟᱜᱼᱟ᱾ ᱟᱨ ᱚᱱᱟ ᱚᱲᱟᱜ ᱧᱩᱛᱩᱢ ᱦᱩᱭᱩᱜ ᱠᱟᱱᱟ ᱛᱟᱵᱚ ᱵᱚᱰᱚ ᱦᱮᱢᱵᱨᱚᱢ ᱚᱲᱟᱜ᱾ ᱛᱤᱠᱤᱱᱟᱜ ᱨᱮ ᱱᱟᱦᱟᱜ ᱛᱮᱦᱮᱧ ᱱᱟᱦᱟᱜ ᱠᱚ ᱠᱩᱢᱵᱽᱲᱩ ᱟᱠᱟᱫ, ᱪᱮᱫ ᱪᱮᱫ ᱥᱟᱢᱟᱱ ᱠᱚ ᱛᱟᱦᱮᱸ, ᱚᱱᱟ ᱠᱚ ᱥᱟᱱᱟᱢᱟᱜ ᱠᱚ ᱜᱚᱜ ᱟᱠᱟᱫ ᱛᱟᱵᱚ, ᱯᱩᱭᱥᱟᱹ ᱴᱟᱠᱟ ᱠᱚ, ᱥᱚᱱᱟ ᱨᱩᱯᱟᱹ ᱠᱚ, ᱪᱮᱫ ᱪᱮᱫ ᱠᱚ ᱛᱟᱦᱮᱸ ᱱᱟᱦᱟᱜ, ᱞᱩᱜᱽᱲᱤ ᱞᱟᱯᱚ ᱠᱚ, ᱚᱱᱟ ᱠᱚ ᱯᱩᱨᱟᱹ ᱠᱚ ᱫᱩᱭᱞᱟᱹ ᱯᱟᱹᱭᱞᱟᱹ ᱟᱠᱟᱫ ᱛᱟᱵᱚ᱾ ᱟᱨ ᱱᱚᱜᱼᱚ ᱱᱚᱝᱠᱟ ᱟᱹᱛᱩ ᱫᱤᱥᱚᱢ ᱨᱮ ᱡᱟᱦᱟᱸ ᱛᱤᱱᱟᱹᱜ ᱜᱮ ᱠᱟᱹᱢᱤᱭᱟᱱ ᱦᱚᱲ ᱠᱚ ᱦᱮᱱᱟᱜ ᱵᱚᱱᱟ, ᱪᱟᱹᱥᱤ ᱵᱚᱭᱦᱟ ᱵᱩᱦᱤᱱ ᱠᱚ, ᱡᱚᱛᱚ ᱟᱹᱛᱩ ᱨᱮᱜᱮ ᱛᱟᱵᱚ ᱯᱩᱨᱟᱹ ᱥᱮᱯᱴᱤ ᱨᱮ ᱛᱟᱦᱮᱸ ᱠᱚᱜ ᱢᱟ, ᱯᱩᱨᱟᱹ ᱦᱩᱸᱥᱤᱭᱟᱹᱨ ᱫᱷᱟᱨᱟ ᱛᱟᱦᱮᱸ ᱠᱚᱜ ᱢᱟ᱾ ᱪᱤᱠᱟᱹᱛᱮ ᱟᱞᱟᱨᱴᱢᱮᱱᱴ ᱨᱮ ᱵᱟᱵᱚ ᱛᱟᱦᱮᱱ ᱠᱷᱟᱱ ᱱᱚᱝᱠᱟ ᱫᱤᱱ ᱵᱮᱲᱟ ᱦᱚᱸ ᱠᱩᱢᱵᱽᱲᱩᱜ ᱠᱟᱱᱟ᱾ ᱟᱨ ᱛᱮᱦᱮᱧ ᱫᱚ ᱦᱟᱸᱜ ᱧᱤᱫᱟᱹ ᱠᱚ ᱠᱩᱢᱵᱽᱲᱩ ᱟᱠᱟᱫ ᱛᱟᱵᱚ, ᱟᱹᱰᱤ ᱫᱩᱠ ᱨᱮᱭᱟᱜ ᱠᱟᱛᱷᱟ ᱠᱟᱱᱟ ᱱᱚᱜᱼᱚ ᱱᱚᱝᱠᱟ᱾ ᱟᱨ ᱡᱟᱦᱟᱸ ᱛᱤᱱᱟᱹᱜ ᱦᱟᱸᱜ ᱠᱩᱢᱵᱽᱲᱩ ᱠᱚ, ᱰᱟᱠᱟᱛ ᱠᱚ ᱱᱚᱜᱼᱚ ᱱᱚᱝᱠᱟ ᱠᱚ ᱵᱮᱱᱟᱜ ᱠᱟᱱᱟ ᱟᱨ ᱵᱟᱝ ᱫᱚᱠᱚ ᱯᱟᱞᱴᱟᱜ ᱠᱟᱱᱟ, ᱡᱮ ᱡᱟᱦᱟᱨ ᱩᱱᱠᱩ ᱴᱷᱮᱱ ᱠᱷᱚᱱ ᱥᱮᱯᱴᱤ ᱨᱮ ᱛᱟᱦᱮᱸ ᱠᱚᱜ ᱢᱟ ᱟᱨ ᱜᱤᱫᱽᱨᱟᱹ ᱯᱤᱫᱽᱨᱟᱹ ᱠᱚ ᱟᱞᱚᱯᱮ ᱟᱲᱟᱜ ᱜᱤᱰᱤ ᱠᱚᱣᱟ, ᱟᱨ ᱵᱟᱠᱷᱟᱱ ᱫᱚ ᱜᱤᱫᱽᱨᱟᱹ ᱠᱚᱦᱚᱸ ᱠᱚ ᱠᱩᱢᱵᱽᱲᱩ ᱠᱚᱣᱟ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱡᱟᱹᱥᱛᱤ ᱚᱲᱟᱜ ᱠᱚ ᱮᱠᱞᱟ ᱟᱞᱚᱯᱮ ᱵᱟᱹᱜᱤ ᱜᱤᱰᱤᱭᱟᱜᱼᱟ, ᱵᱮᱥ ᱴᱷᱤᱠ ᱪᱟᱹᱵᱤ ᱠᱟᱜ ᱯᱮ ᱟᱨ ᱢᱤᱫ ᱦᱚᱲ ᱫᱚ ᱚᱲᱟᱜ ᱨᱮ ᱛᱟᱦᱮᱸ ᱠᱚᱜ ᱯᱮ, ᱟᱨ ᱵᱟᱠᱷᱟᱱ ᱟᱨ ᱢᱤᱫ ᱫᱤᱱ ᱟᱨᱦᱚᱸ ᱚᱠᱚᱭᱟᱜ ᱚᱲᱟᱜ ᱠᱚᱪᱚ ᱱᱟᱜ ᱱᱚᱝᱠᱟ ᱜᱮ ᱠᱩᱢᱵᱽᱲᱩ ᱦᱩᱭ ᱫᱟᱲᱮᱭᱟᱜᱼᱟ ᱛᱟᱵᱚ, ᱴᱷᱤᱠ ᱜᱮᱭᱟ᱾ ᱚᱱᱟ ᱥᱟᱶ ᱥᱟᱶᱛᱮ ᱰᱟᱹᱝᱨᱤ ᱠᱚ, ᱢᱮᱨᱚᱢ ᱠᱚ, ᱡᱟᱦᱟᱸ ᱛᱤᱱᱟᱹᱜ ᱢᱮᱱᱟᱜ ᱠᱚᱣᱟ ᱢᱟᱨᱟᱝ ᱢᱟᱨᱟᱝ ᱠᱟᱹᱥᱤ ᱠᱚ ᱛᱟᱵᱚ, ᱟᱨ ᱥᱤᱢ ᱥᱩᱠᱨᱤ ᱠᱚᱦᱚᱸ, ᱵᱷᱤᱰᱤ ᱢᱮᱨᱚᱢ ᱠᱚᱦᱚᱸ ᱡᱚᱛᱚᱱ ᱨᱮ ᱫᱚᱦᱚ ᱠᱚᱢᱟ, ᱟᱨ ᱵᱟᱠᱷᱟᱱ ᱩᱱᱠᱩ ᱠᱚᱦᱚᱸ ᱠᱚ ᱠᱩᱢᱵᱽᱲᱩ ᱠᱚᱣᱟ ᱛᱟᱵᱚ, ᱴᱷᱤᱠ ᱜᱮᱭᱟ᱾ ᱢᱤᱫ ᱥᱮᱨᱢᱟ ᱱᱚᱝᱠᱟ ᱜᱮ ᱟᱞᱮ ᱟᱹᱛᱩ ᱨᱮ ᱠᱟᱨ ᱛᱮ ᱚᱱᱠᱟ ᱨᱮᱸᱡᱽ ᱠᱚ ᱠᱩᱢᱵᱽᱲᱩ ᱠᱮᱫ ᱠᱚᱣᱟ ᱛᱟᱵᱚ ᱢᱮᱨᱚᱢ, ᱡᱟᱦᱟᱸ ᱪᱮ ᱢᱟᱱᱮ ᱥᱚᱭ ᱥᱚᱭ ᱛᱮ ᱞᱟᱜᱟ ᱠᱮᱫᱼᱟᱭ ᱠᱟᱨ ᱵᱟᱞᱟ, ᱡᱟᱦᱟᱸ ᱛᱤᱱᱟᱹᱜ ᱢᱟᱨᱟᱝ ᱢᱟᱨᱟᱝ ᱵᱟᱢᱯᱟᱨ ᱜᱮ ᱛᱟᱦᱮᱸ ᱠᱟᱱ ᱛᱩᱞᱩᱡ ᱨᱮᱦᱚᱸ ᱢᱚᱴᱷᱮ ᱵᱟᱭ ᱢᱟᱱᱟᱣ ᱵᱟᱛᱟᱣ ᱮᱫᱟ᱾ ᱩᱱᱤ ᱫᱚ ᱥᱤᱫᱷᱟᱹ ᱦᱟᱱᱟ ᱛᱮᱛᱲᱟ ᱯᱳᱞ ᱥᱮᱫ ᱛᱮ ᱦᱟᱱᱟ ᱡᱷᱟᱲᱠᱷᱚᱸᱰ ᱫᱤᱥᱚᱢ ᱠᱚ ᱯᱟᱨᱚᱢ ᱤᱫᱤ ᱠᱮᱫᱮᱭᱟ ᱛᱟᱵᱚ, ᱴᱷᱤᱠ ᱜᱮᱭᱟ᱾ ᱢᱟᱨᱟᱝ ᱞᱟᱵᱟᱜ ᱠᱟᱹᱥᱤ ᱠᱟᱱᱟᱭ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱱᱤᱡᱮᱨ ᱟᱹᱛᱩ ᱫᱤᱥᱚᱢ ᱠᱚᱨᱮ ᱡᱟᱦᱟᱸ ᱛᱤᱱᱟᱹᱜ ᱱᱟᱦᱟᱜ ᱫᱷᱚᱱ ᱥᱚᱢᱯᱚᱛᱤ ᱠᱚ ᱢᱮᱱᱟᱜ ᱛᱟᱵᱚᱱᱟ, ᱱᱚᱣᱟ ᱠᱚ ᱱᱤᱡᱮ ᱛᱮᱜᱮ ᱥᱮᱯᱴᱤ ᱨᱮ ᱫᱚᱦᱚᱭ ᱢᱟ, ᱟᱨ ᱵᱟᱠᱷᱟᱱ ᱫᱚᱯᱮ ᱠᱩᱢᱵᱽᱲᱩ ᱥᱟᱯᱷᱟ ᱦᱚᱪᱚᱜᱼᱟ ᱛᱟᱵᱚ, ᱴᱷᱤᱠ ᱜᱮᱭᱟ᱾ ᱛᱚ ᱱᱚᱜᱼᱚ ᱱᱚᱝᱠᱟ ᱛᱮᱦᱮᱧ ᱟᱯᱰᱮᱴᱥ ᱛᱟᱦᱮᱸ ᱠᱟᱱᱟ ᱤᱧ ᱯᱟᱦᱴᱟ ᱥᱮᱫ ᱠᱷᱚᱱ, ᱟᱨ ᱥᱟᱱᱟᱢ ᱠᱚᱧ ᱞᱟᱹᱭ ᱥᱚᱫᱚᱨᱟᱫ ᱯᱮᱭᱟ, ᱡᱮᱢᱚᱱ ᱚᱲᱟᱜ ᱨᱮ ᱢᱤᱫ ᱦᱚᱲ ᱨᱮᱦᱚᱸ ᱛᱟᱦᱮᱱ ᱠᱚᱜ ᱯᱮ, ᱟᱨ ᱵᱟᱠᱷᱟᱱ ᱫᱚ ᱦᱟᱸᱜ ᱠᱚ ᱠᱩᱢᱵᱽᱲᱩ ᱥᱤᱴᱷᱟᱹᱭᱟ ᱛᱟᱵᱚ, ᱴᱷᱤᱠ ᱜᱮᱭᱟ᱾ ᱟᱨ ᱚᱱᱠᱟ ᱜᱮ ᱧᱤᱫᱟᱹ ᱧᱩᱛ ᱦᱚᱸ ᱟᱞᱟᱨᱴᱢᱮᱱᱴ ᱨᱮ ᱡᱟᱹᱯᱤᱫ ᱢᱟ ᱛᱟᱵᱚ, ᱥᱮᱛᱟ ᱠᱚ ᱚᱲᱟᱜ ᱯᱤᱪᱷᱤ ᱟᱹᱥᱩᱞ ᱧᱚᱜ ᱠᱚᱢᱟ, ᱪᱮᱫᱟᱜ ᱥᱮ ᱥᱮᱛᱟ ᱠᱚᱦᱚᱸ ᱵᱷᱩᱜ ᱫᱚᱨᱠᱟᱨ ᱜᱮ᱾ ᱟᱨ ᱛᱮᱦᱮᱧ ᱧᱤᱫᱟᱹ ᱚᱱᱠᱟ ᱠᱚ ᱠᱩᱢᱵᱽᱲᱩ ᱠᱮᱜᱼᱟ, ᱡᱟᱦᱟᱸ ᱪᱮ ᱟᱹᱰᱤ ᱦᱟᱦᱟᱲᱟ ᱠᱟᱛᱷᱟ ᱦᱩᱭ ᱟᱠᱟᱱᱟ ᱛᱟᱵᱚ᱾ ᱟᱨ ᱪᱮᱫ ᱪᱮᱫ ᱥᱟᱢᱟᱱ ᱠᱚ ᱛᱤᱱᱟᱹᱜ ᱪᱮᱫ ᱠᱚ ᱛᱟᱦᱮᱸ ᱠᱟᱱᱟ, ᱚᱱᱟ ᱠᱚᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱠᱩᱢᱵᱽᱲᱩ ᱟᱠᱟᱱᱟ᱾ ᱟᱨ ᱟᱹᱰᱤ ᱫᱩᱠ ᱨᱮᱭᱟᱜ ᱠᱟᱛᱷᱟ ᱠᱟᱱᱟ ᱱᱚᱣᱟ ᱜᱮ᱾ ᱛᱚ ᱱᱤᱡᱮᱛᱮ ᱱᱤᱡᱮᱨ ᱚᱲᱟᱜ ᱠᱚᱨᱮ ᱛᱟᱵᱚ ᱥᱤᱥᱤᱴᱤᱵᱷᱤ ᱠᱚᱦᱚᱸ ᱯᱷᱤᱴ ᱢᱟ, ᱦᱮᱸ ᱪᱮ? ᱤᱱᱟᱹ ᱫᱚ ᱢᱟᱱᱮ ᱠᱤᱪᱷᱤ ᱨᱮᱦᱚᱸ ᱥᱮᱯᱴᱤ ᱫᱷᱟᱨᱟ ᱛᱟᱦᱮᱸ ᱠᱚᱜᱼᱟ᱾ ᱚᱱᱟ ᱥᱟᱶ ᱥᱟᱶᱛᱮ ᱥᱮᱛᱟ ᱠᱚᱦᱚᱸ ᱟᱹᱥᱩᱞ ᱫᱚᱦᱚ ᱠᱟᱠᱚ ᱢᱟ, ᱟᱨ ᱵᱮᱥ ᱵᱮᱥ ᱜᱨᱤᱞ ᱠᱚ ᱥᱟᱴᱟᱨ ᱠᱚ ᱞᱟᱜᱟᱣ ᱢᱟ, ᱟᱨ ᱵᱟᱠᱷᱟᱱ ᱫᱚ ᱚᱱᱟ ᱠᱚᱦᱚᱸ ᱠᱚ ᱚᱪᱚᱜ ᱠᱟᱛᱮ ᱠᱚ ᱠᱩᱢᱵᱽᱲᱩ ᱤᱫᱤᱭᱟ ᱛᱟᱵᱚ, ᱴᱷᱤᱠ ᱜᱮᱭᱟ᱾ ᱛᱚ ᱛᱚ ᱱᱚᱜᱼᱚ ᱱᱚᱝᱠᱟ ᱛᱮᱦᱮᱧᱟᱜ ᱟᱯᱰᱮᱴ ᱛᱟᱦᱮᱸ ᱠᱟᱱᱟ ᱤᱧ ᱯᱟᱥᱴᱟ ᱥᱮᱫ ᱠᱷᱚᱱ᱾ ᱟᱨ ᱦᱚᱸ ᱜᱟᱛᱮ ᱠᱚ ᱡᱟᱦᱟᱸᱭ ᱠᱚ ᱱᱟᱦᱟᱜ ᱤᱧᱟᱹᱜ ᱪᱮᱱᱮᱞ ᱠᱚ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱱᱟᱦᱟᱜ ᱡᱚᱲᱟᱣ ᱛᱟᱦᱮᱸ ᱠᱚᱜ ᱯᱮ ᱟᱨ ᱦᱤᱡᱩᱜ ᱠᱟᱱ ᱵᱞᱚᱜ ᱨᱮᱵᱚᱱ ᱧᱟᱯᱟᱢᱟ ᱱᱟᱦᱟᱜ᱾ ᱟᱨ ᱴᱷᱤᱠ ᱜᱮᱭᱟ, ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱧᱟᱯᱟᱢ ᱟᱵᱚ ᱫᱚᱥᱟᱨ ᱵᱞᱚᱜ ᱨᱮ᱾ ᱛᱚ ᱛᱮᱦᱮᱧ ᱡᱟᱹᱥᱛᱤ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱱᱚᱰᱮ ᱜᱮᱞᱤᱧ ᱢᱩᱪᱟᱹᱫ ᱫᱚᱦᱚᱭᱟ᱾ ᱛᱚ ᱴᱷᱤᱠ ᱜᱮᱭᱟ, ᱟᱹᱞᱤᱧ ᱯᱟᱥᱴᱟ ᱥᱮᱫ ᱠᱷᱚᱱ ᱥᱟᱶᱛᱮ ᱨᱟᱡᱟ ᱦᱮᱢᱵᱨᱚᱢ ᱵᱞᱚᱜ ᱯᱟᱥᱴᱟ ᱥᱮᱫ ᱠᱷᱚᱱ ᱥᱟᱭ ᱥᱟᱭ ᱥᱟᱨᱦᱟᱣ᱾ ᱟᱨ ᱢᱩᱪᱟᱹᱫ ᱨᱮ ᱢᱟ ᱛᱚᱵᱮ ᱞᱟᱥᱟᱬᱦᱮᱫ ᱜᱚᱰ ᱡᱚᱦᱟᱨ, ᱵᱟᱭ ᱵᱟᱭ᱾ ᱟᱨ ᱦᱚᱸ ᱜᱟᱛᱮ ᱠᱚ, ᱛᱮᱦᱮᱧ ᱤᱧ ᱯᱟᱥᱴᱟ ᱥᱮᱫ ᱠᱷᱚᱱ ᱵᱚᱱᱫᱮ ᱢᱟᱛᱚᱨᱚᱢ, ᱡᱚᱭ ᱦᱤᱱᱫ, ᱜᱩᱰ ᱰᱮ᱾